ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱱᱟᱣᱟ ᱵᱷᱤᱰᱤᱭᱳ ᱛᱮᱧ ᱥᱮᱴᱮᱨ ᱮᱱᱟ ᱟᱯᱮ ᱠᱚ ᱛᱟᱞᱟᱛᱮ᱾ ᱟᱥᱟᱭᱟᱹᱧ ᱱᱚᱣᱟ ᱵᱷᱤᱰᱤᱭᱳ ᱛᱮ ᱠᱤᱪᱷᱩ ᱟᱯᱮᱭᱟᱜ ᱦᱮᱞᱯ ᱦᱩᱭᱩᱜᱼᱟ᱾ ᱡᱩᱫᱤ ᱦᱮᱞᱯᱯᱷᱩᱞ ᱯᱮ ᱢᱚᱱᱮ ᱠᱷᱟᱱ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾ ᱛᱟᱦᱚᱞᱮ ᱫᱚ ᱠᱚᱥᱪᱮᱱ ᱥᱮᱱ ᱵᱚᱱ ᱢᱟᱲᱟᱝ ᱞᱮᱱ ᱜᱮ᱾ ᱠᱩᱠᱞᱤ, ᱪᱷᱟᱹᱴᱭᱟᱹᱨ ᱫᱚ ᱪᱮᱫ ᱠᱟᱱᱟ? ᱪᱷᱟᱹᱴᱭᱟᱹᱨ ᱫᱚ ᱛᱤᱱᱟᱹᱜ ᱞᱮᱠᱟᱱᱟ? ᱯᱟᱸᱪ ᱥᱟᱞ ᱠᱟᱛᱮ ᱚᱞ ᱢᱮ᱾ ᱛᱮᱞᱟ, ᱟᱵᱚ ᱥᱟᱱᱛᱟᱲ ᱥᱚᱢᱟᱡᱽ ᱨᱮ ᱪᱷᱟᱹᱴᱭᱟᱹᱨ ᱢᱮᱱᱛᱮ ᱱᱚᱣᱟ ᱜᱮ ᱵᱩᱡᱷᱟᱹᱜ ᱠᱟᱱᱟ, ᱡᱟᱦᱟᱸᱭ ᱱᱟᱣᱟ ᱜᱤᱫᱽᱨᱟᱹ ᱟᱵᱚᱣᱟᱜ ᱜᱷᱟᱨᱚᱸᱡᱽ ᱨᱮ ᱡᱟᱱᱟᱢᱚᱜᱼᱟᱭ, ᱩᱱᱤ ᱱᱟᱣᱟ ᱜᱤᱫᱽᱨᱟᱹᱣᱟᱜ ᱢᱤᱫ ᱱᱤᱨᱫᱤᱥᱴᱚ ᱧᱩᱛᱩᱢ ᱛᱮᱵᱚᱱ ᱵᱟᱲᱟᱭᱮ ᱢᱟ ᱟᱨ ᱵᱚᱸᱜᱟ ᱵᱩᱨᱩ ᱠᱚᱴᱷᱮᱱ ᱵᱚᱱ ᱜᱟᱶᱛᱟ ᱢᱮᱥᱟ ᱥᱮ ᱵᱚᱱ ᱵᱚᱸᱜᱟ ᱛᱟᱞᱟ ᱠᱟᱭᱟ᱾ ᱚᱱᱟ ᱠᱟᱹᱢᱤ ᱜᱮ ᱪᱷᱟᱹᱴᱭᱟᱹᱨ ᱢᱮᱱᱛᱮ ᱵᱚᱱ ᱢᱮᱛᱟᱜ ᱠᱟᱱᱟ᱾ ᱪᱷᱟᱹᱴᱭᱟᱹᱨ ᱨᱮᱱᱟᱜ ᱦᱟᱹᱴᱤᱧ᱾ ᱟᱵᱚ ᱥᱟᱱᱛᱟᱲ ᱥᱚᱢᱟᱡᱽ ᱨᱮ ᱡᱟᱱᱟᱢ ᱛᱟᱭᱚᱢ ᱚᱱᱟ ᱪᱷᱩᱛ ᱟᱠᱟᱱ ᱚᱲᱟᱜ ᱨᱮ ᱪᱷᱩᱛ ᱯᱷᱮᱲᱟᱣ ᱦᱩᱭᱩᱜ ᱟᱨ ᱤᱱᱟᱹ ᱛᱟᱭᱚᱢ ᱵᱚᱱ ᱪᱷᱟᱹᱴᱭᱟᱹᱨᱟ᱾ ᱟᱵᱚ ᱥᱚᱢᱟᱡᱽ ᱨᱮ ᱪᱷᱟᱹᱴᱭᱟᱹᱨ ᱫᱚ ᱵᱟᱨ ᱞᱮᱠᱟᱱᱟ, ᱢᱤᱫ ᱫᱚ ᱡᱟᱱᱟᱢ ᱪᱷᱟᱹᱴᱭᱟᱹᱨ, ᱵᱟᱨ ᱫᱚ ᱪᱟᱪᱳ ᱪᱷᱟᱹᱴᱭᱟᱹᱨ᱾ ᱡᱟᱱᱟᱢ ᱪᱷᱟᱹᱴᱭᱟᱹᱨ᱾ ᱟᱵᱚᱣᱟᱜ ᱜᱷᱟᱨᱚᱸᱡᱽ ᱨᱮ ᱱᱟᱣᱟ ᱛᱮ ᱡᱟᱱᱟᱢ ᱟᱠᱟᱱ ᱜᱤᱫᱽᱨᱟᱹ ᱡᱟᱱᱟᱢ ᱦᱤᱞᱳᱜ ᱟᱨ ᱵᱟᱝᱠᱷᱟᱱ 1, 3, 5, 7, 9 ᱢᱟᱦᱟ ᱨᱮ ᱠᱚᱨᱟᱣ ᱦᱩᱭᱩᱜᱼᱟ᱾ ᱱᱮᱛᱟᱨ ᱫᱚ ᱟᱭᱢᱟ ᱮᱴᱟᱜ ᱥᱚᱢᱟᱡᱽ ᱠᱚᱨᱮ ᱧᱮᱞᱚᱜ ᱠᱟᱛᱮ 11 ᱢᱟᱦᱟ ᱨᱮᱦᱚᱸ ᱠᱚ ᱠᱟᱹᱢᱤ ᱠᱟᱱᱟ᱾ ᱛᱚᱵᱮ ᱦᱟᱸᱜ ᱡᱟᱦᱟᱸᱭᱟᱜ ᱜᱷᱟᱨᱚᱸᱡᱽ ᱨᱮ ᱟᱢᱵᱟᱵᱟᱹᱥᱭᱟᱹ ᱦᱤᱞᱳᱜ ᱜᱤᱫᱽᱨᱟᱹᱭ ᱡᱟᱱᱟᱢ ᱞᱮᱠᱷᱟᱱ, ᱩᱱᱤ ᱜᱤᱫᱽᱨᱟᱹ 2 ᱪᱟᱸᱫᱚ ᱨᱮ ᱵᱟᱝ ᱪᱷᱟᱹᱴᱭᱟᱹᱨ ᱞᱟᱹᱜᱤᱫ ᱛᱮ ᱩᱱᱤ ᱫᱚ ᱜᱩᱨᱤᱡ ᱢᱟᱸᱫᱮ ᱨᱮᱠᱚ ᱜᱤᱰᱤ ᱠᱟᱭᱟ ᱟᱨ ᱫᱷᱟᱹᱭ ᱵᱩᱲᱦᱤ ᱴᱷᱩᱴᱠᱤ ᱡᱚᱱᱚᱜ ᱚᱱᱟᱛᱮ ᱢᱟᱨᱮ ᱦᱟᱴᱟᱜ ᱛᱮ ᱦᱟᱹᱨ ᱟᱹᱜᱩᱭᱟ ᱟᱨ ᱩᱢ ᱯᱷᱟᱨᱪᱟᱭᱮᱭᱟᱭ, ᱡᱮ ᱩᱱᱤ ᱜᱤᱫᱽᱨᱟᱹ ᱫᱚ 2 ᱪᱟᱸᱫᱚ ᱨᱮᱱ ᱟᱞᱚᱭ ᱵᱟᱛᱟᱜ ᱢᱟ ᱢᱮᱱᱛᱮ᱾ ᱟᱨ ᱤᱱᱟᱹ ᱛᱮᱜᱮ ᱟᱨ ᱥᱚᱢᱟᱡᱽ ᱨᱮᱱ ᱢᱟᱱᱣᱟ ᱠᱚ ᱵᱟᱲᱟᱭᱟ ᱡᱮ ᱩᱱᱤ ᱜᱤᱫᱽᱨᱟᱹ ᱫᱚ 1 ᱪᱟᱸᱫᱚ ᱨᱮᱱ ᱠᱟᱱ ᱜᱮᱭᱟᱭ᱾ ᱱᱚᱣᱟ ᱪᱷᱟᱹᱴᱭᱟᱹᱨ ᱨᱮᱫᱚ ᱟᱵᱚᱨᱮᱱ ᱟᱛᱳ ᱢᱚᱬᱮ ᱦᱚᱲ ᱟᱨ ᱪᱷᱩᱛ ᱯᱷᱮᱲᱟᱣ ᱨᱮ ᱛᱤᱱᱟᱹᱜ ᱜᱟᱱ ᱦᱚᱲ ᱠᱚ ᱛᱟᱦᱮᱱᱟ, ᱩᱱᱠᱩ ᱥᱟᱱᱟᱢ ᱠᱚᱛᱮ ᱜᱮ ᱠᱟᱹᱢᱤ ᱠᱚ ᱛᱚᱨᱟᱣᱟ᱾ ᱟᱨ ᱥᱚᱢᱟᱡᱽ ᱠᱚ ᱢᱩᱫᱽᱨᱮ ᱚᱱᱟ ᱪᱷᱟᱹᱴᱭᱟᱹᱨ ᱨᱮ ᱞᱟᱹᱠᱛᱤ ᱠᱟᱱ ᱞᱮᱠᱟᱱ ᱥᱟᱱᱟᱢ ᱡᱟᱭᱜᱟ ᱦᱤᱥᱟᱹᱵ ᱛᱮ ᱵᱟᱹᱲᱛᱤ ᱠᱟᱭᱛᱮ ᱛᱩᱞᱥᱤ ᱥᱟᱠᱟᱢ ᱟᱨ ᱟᱛᱱᱟᱜ ᱥᱟᱠᱟᱢ ᱫᱚ ᱱᱤᱦᱟᱹᱛ ᱜᱮ ᱞᱟᱹᱠᱛᱤᱭᱟᱜ ᱠᱟᱱᱟ᱾ ᱱᱚᱣᱟᱛᱮ ᱡᱟᱱᱟᱢ ᱟᱠᱟᱱ ᱜᱤᱫᱽᱨᱟᱹ ᱨᱮᱱ ᱵᱟᱵᱟ ᱦᱚᱲ ᱥᱟᱶᱛᱮ ᱟᱠᱚ ᱚᱲᱟᱜ ᱨᱮᱱ ᱥᱟᱱᱟᱢ ᱠᱚᱲᱟ ᱠᱚ ᱥᱟᱶᱛᱮ ᱟᱛᱳ ᱨᱮᱱ ᱢᱚᱬᱮ ᱜᱟᱹᱣᱞᱤ ᱠᱚ ᱥᱟᱱᱟᱢ ᱠᱚᱜᱮ ᱚᱱᱟ ᱦᱤᱞᱳᱜ ᱦᱚᱭᱚ ᱡᱩᱞᱩᱯ ᱠᱟᱛᱮ ᱠᱚ ᱛᱩᱯᱩ ᱦᱤᱡᱩᱜᱼᱟ᱾ ᱟᱨ ᱚᱱᱠᱟ ᱜᱮ ᱡᱟᱱᱟᱢ ᱟᱠᱟᱱ ᱜᱤᱫᱽᱨᱟᱹ ᱨᱮᱱ ᱜᱚᱜᱚ ᱦᱚᱲ ᱥᱟᱶᱛᱮ ᱥᱟᱱᱟᱢ ᱠᱚᱜᱮ ᱩᱢ ᱦᱮᱡ ᱠᱟᱛᱮ ᱜᱤᱫᱽᱨᱟᱹ ᱨᱮᱱ ᱵᱟᱵᱟ ᱦᱚᱲ ᱫᱚ ᱟᱫᱣᱟ ᱪᱟᱣᱞᱮ ᱨᱮᱱᱟᱜ ᱱᱤᱢ ᱫᱟᱠᱟ ᱢᱟᱹᱰᱤ ᱟᱨ ᱛᱟᱝ ᱦᱟᱺᱰᱤ ᱟᱠᱚᱨᱮᱱ ᱵᱚᱸᱜᱟ ᱵᱩᱨᱩ ᱠᱚ ᱟᱨ ᱢᱟᱲᱟᱝ ᱛᱮ ᱜᱩᱨ ᱟᱠᱟᱱ ᱦᱟᱲᱟᱢ ᱵᱩᱰᱷᱤ ᱠᱚ ᱟᱠᱚᱣᱟᱜ ᱚᱲᱟᱜ ᱵᱷᱤᱛᱨᱤ ᱨᱮᱭ ᱵᱚᱸᱜᱟ ᱟᱠᱚᱣᱟ᱾ ᱪᱷᱟᱹᱴᱭᱟᱹᱨ ᱢᱟᱦᱟ ᱡᱟᱱᱟᱢ ᱟᱠᱟᱱ ᱜᱤᱫᱽᱨᱟᱹ ᱨᱮᱱ ᱜᱚᱜᱚ ᱵᱟᱵᱟ ᱫᱚ ᱥᱟᱥᱟᱝ ᱥᱩᱱᱩᱢ ᱠᱚ ᱚᱡᱚᱜ ᱠᱤᱱᱟ ᱟᱨ ᱱᱟᱣᱟ ᱞᱩᱜᱽᱲᱤ ᱮᱢ ᱠᱟᱛᱮ ᱠᱚ ᱜᱚᱰ ᱟᱹᱠᱤᱱᱟ᱾ ᱚᱱᱟ ᱛᱟᱭᱚᱢ ᱩᱱᱠᱤᱱ ᱦᱚᱸ ᱚᱱᱟ ᱱᱟᱣᱟ ᱞᱩᱜᱽᱲᱤ ᱦᱚᱨᱚᱜ ᱵᱟᱸᱫᱮ ᱠᱟᱛᱮ ᱪᱷᱟᱹᱴᱭᱟᱹᱨ ᱠᱟᱹᱢᱤ ᱨᱮ ᱦᱮᱡ ᱟᱠᱟᱱ ᱥᱟᱱᱟᱢ ᱠᱚᱜᱮ ᱠᱤᱱ ᱜᱚᱰ ᱟᱠᱚᱣᱟ ᱟᱨ ᱚᱱᱟ ᱛᱟᱭᱚᱢ ᱟᱭᱢᱟ ᱡᱚᱢᱟᱜ ᱠᱚ ᱡᱚᱢ ᱦᱚᱪᱚ ᱠᱤᱱᱟ᱾ ᱧᱩᱛᱩᱢ᱾ ᱧᱩᱛᱩᱢ ᱫᱚ ᱱᱟᱣᱟ ᱛᱮ ᱡᱟᱱᱟᱢ ᱟᱠᱟᱱ ᱜᱤᱫᱽᱨᱟᱹ ᱨᱮᱱ ᱜᱚᱲᱚᱢ ᱦᱟᱲᱟᱢ, ᱜᱚᱲᱚᱢ ᱵᱩᱲᱦᱤ, ᱢᱟᱢᱟ ᱦᱟᱛᱚᱢ ᱮᱢᱟᱱ ᱠᱚ ᱧᱩᱛᱩᱢᱟᱭᱟ, ᱟᱨ ᱵᱟᱝᱠᱷᱟᱱ ᱰᱟᱠᱛᱟᱨ, ᱚᱡᱷᱟ, ᱵᱚᱸᱜᱟ ᱵᱩᱨᱩ ᱥᱮ ᱮᱢᱟᱱ ᱛᱮᱭᱟᱜ ᱠᱚ ᱧᱩᱛᱩᱢ ᱟᱠᱚ ᱠᱟᱱᱟ᱾ ᱟᱨ ᱡᱟᱣᱨᱟ ᱛᱮᱱ ᱫᱚ ᱨᱟᱢ, ᱞᱚᱠᱠᱷᱚᱱ, ᱪᱷᱤᱛᱟᱹ, ᱠᱟᱹᱯᱲᱟᱹ ᱮᱢᱟᱱ᱾ ᱠᱟᱹᱢᱤ ᱛᱮᱱᱟᱜ᱾ ᱪᱷᱟᱹᱴᱭᱟᱹᱨ ᱨᱮ ᱥᱟᱱᱟᱢ ᱟᱠᱟᱱ ᱫᱷᱟᱹᱭ ᱵᱩᱲᱦᱤ ᱟᱨ ᱵᱟᱝᱠᱷᱟᱱ ᱩᱱᱤ ᱨᱮᱱ ᱜᱚᱲᱚᱢ ᱵᱩᱲᱦᱤ ᱟᱨ ᱵᱟᱝᱠᱷᱟᱱ ᱦᱟᱛᱚᱢ ᱛᱮᱫ ᱨᱮᱦᱚᱸ ᱩᱱᱤ ᱱᱟᱣᱟ ᱜᱤᱫᱽᱨᱟᱹ ᱟᱛᱱᱟ ᱥᱟᱠᱟᱢ ᱥᱟᱶᱛᱮ ᱛᱩᱞᱥᱤ ᱥᱟᱠᱟᱢ ᱪᱮᱛᱟᱱ ᱨᱮ ᱟᱸᱡᱽᱞᱮ ᱨᱟᱠᱟᱵ ᱠᱟᱛᱮ ᱥᱟᱱᱟᱢ ᱠᱚ ᱛᱟᱞᱟᱨᱮ ᱩᱱᱤᱭᱟᱜ ᱧᱩᱛᱩᱢᱮ ᱪᱷᱟᱹᱴᱭᱟᱹᱨᱟ ᱥᱮ ᱞᱟᱹᱭᱟ᱾ ᱟᱨ ᱚᱱᱠᱟ ᱥᱟᱱᱟᱢ ᱠᱚ ᱥᱮᱯᱮᱧ ᱟᱡ ᱨᱮᱭᱟ ᱠᱚ ᱟᱨ ᱪᱚᱜ ᱪᱮᱨᱮᱡ ᱟᱭᱟ ᱟᱨ ᱟᱡᱟᱜ ᱱᱟᱣᱟ ᱧᱩᱛᱩᱢ ᱠᱚ ᱧᱩᱢ ᱦᱟᱞᱟᱝ ᱛᱟᱭᱟ᱾ ᱟᱨ ᱱᱚᱝᱠᱟ ᱠᱟᱛᱮ ᱜᱮ ᱜᱤᱫᱽᱨᱟᱹ ᱪᱷᱟᱹᱴᱭᱟᱹᱨ ᱥᱮ ᱧᱩᱢ ᱟᱱ ᱠᱟᱹᱢᱤ ᱫᱚ ᱛᱚᱨᱟᱣ ᱤᱫᱤᱜ ᱠᱟᱱᱟ᱾ ᱢᱮᱱᱠᱷᱟᱱ ᱟᱹᱨᱩ ᱯᱷᱮᱨᱟᱣ ᱟᱠᱟᱱ ᱡᱩᱜᱽ ᱨᱮᱱᱟᱜ ᱵᱚᱫᱚᱞ ᱟᱛᱮ ᱱᱟᱦᱟᱜ ᱫᱚ ᱟᱭᱢᱟ ᱡᱟᱭᱜᱟ ᱨᱮ ᱱᱟᱱᱟ ᱦᱩᱱᱟᱹᱨ ᱥᱟᱢᱟᱱ ᱟᱛᱮ ᱠᱚ ᱪᱷᱟᱹᱴᱭᱟᱹᱨᱚᱜ ᱠᱟᱱᱟ᱾ ᱡᱚᱢ ᱧᱩ᱾ ᱱᱚᱣᱟ ᱠᱚ ᱠᱟᱹᱢᱤ ᱛᱟᱭᱚᱢ ᱪᱷᱟᱹᱴᱭᱟᱹᱨ ᱚᱲᱟᱜ ᱨᱮ ᱠᱩᱲᱟᱹᱣ ᱟᱱᱴᱟ ᱟᱠᱟᱱ ᱞᱮᱠᱟᱛᱮ ᱥᱟᱱᱟᱢ ᱠᱚᱜᱮ ᱠᱚ ᱡᱚᱢ ᱧᱩᱭᱟ ᱟᱨ ᱨᱟᱹᱥᱠᱟᱹ ᱛᱮᱱ ᱠᱚᱫᱚ ᱠᱚ ᱨᱟᱹᱥᱠᱟᱹ ᱡᱚᱝᱟ᱾ ᱮᱱᱮᱡ ᱥᱮᱨᱮᱧ ᱞᱮᱠᱟ ᱛᱮᱫᱚ ᱪᱷᱟᱹᱴᱭᱟᱹᱨ ᱚᱠᱛᱚ ᱨᱮᱫᱚ ᱫᱚᱝ ᱮᱱᱮᱡ ᱜᱮᱵᱚᱱ ᱮᱱᱮᱡᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱩᱵᱽ ᱨᱮᱯᱮ ᱧᱮᱞᱮᱫ ᱛᱟᱵᱚᱱᱟ, ᱩᱱᱠᱩ ᱫᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ᱾